ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫᱴᱟᱝ ᱱᱟᱣᱟ ᱥᱟᱱᱛᱟᱞᱤ ᱠᱚᱢᱮᱰᱤ ᱠᱟᱨᱴᱩᱱ ᱟᱛᱮ ᱤᱧ ᱥᱮᱴᱮᱨᱮᱱᱟ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱴᱷᱮᱱ ᱥᱮᱭᱟᱨ ᱯᱮ᱾ ᱛᱚ ᱵᱮᱥᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱳᱨᱮ ᱵᱟᱵᱟ, ᱟᱨ ᱪᱮᱫ ᱤᱧ ᱪᱤᱠᱟᱹᱭᱟ? ᱵᱷᱟᱹᱜᱤ ᱜᱮ ᱵᱟᱝ ᱵᱩᱡᱷᱟᱹᱜ ᱠᱟᱱᱟ᱾ ᱤᱧ ᱵᱚᱭᱚᱥ ᱨᱮᱱ ᱥᱟᱱᱟᱢ ᱜᱤᱫᱽᱨᱟᱹ ᱠᱚ ᱵᱟᱯᱞᱟ ᱪᱟᱵᱟᱭᱮᱱᱟ᱾ ᱡᱟᱦᱟᱸ ᱛᱤᱱᱟᱹᱜ ᱜᱟᱛᱮ ᱠᱚ ᱛᱟᱦᱮᱸ ᱠᱟᱱ ᱛᱤᱧᱟᱹ, ᱡᱚᱛᱚ ᱠᱚ ᱵᱟᱯᱞᱟᱭᱮᱱᱟ᱾ ᱢᱮᱱᱠᱷᱟᱱ ᱤᱧᱟᱹᱜ ᱢᱟ ᱱᱤᱛ ᱦᱚᱸ ᱵᱟᱯᱞᱟ ᱵᱟᱝ ᱦᱩᱭ ᱞᱮᱱᱟ᱾ ᱚᱠᱚᱭ ᱨᱮᱱ ᱫᱚ ᱵᱟᱨᱭᱟ ᱜᱤᱫᱽᱨᱟᱹ, ᱚᱠᱚᱭ ᱨᱮᱱ ᱫᱚ ᱯᱮᱭᱟ, ᱚᱠᱚᱭ ᱨᱮᱱ ᱫᱚ ᱛᱩᱨᱩᱭ ᱜᱚᱴᱟᱝ᱾ ᱢᱮᱱᱠᱷᱟᱱ ᱤᱧᱟᱹᱜ ᱢᱟ ᱛᱚ ᱱᱤᱛ ᱦᱚᱸ ᱵᱟᱯᱞᱟ ᱵᱟᱝ ᱦᱩᱭ ᱞᱮᱱᱟ᱾ ᱱᱚᱣᱟ ᱡᱤᱭᱚᱱ ᱫᱚ ᱫᱚᱦᱚ ᱠᱟᱛᱮ ᱜᱤᱧ ᱪᱤᱠᱟᱹᱭᱟ? ᱱᱚᱣᱟ ᱡᱤᱭᱚᱱ ᱫᱚ ᱤᱧ ᱫᱚᱧ ᱪᱟᱵᱟ ᱠᱟᱹᱛᱤᱧᱟ᱾ ᱢᱮᱱᱠᱷᱟᱱ ᱪᱤᱠᱟᱹᱛᱤᱧ ᱪᱟᱵᱟᱭᱟ? ᱦᱟᱯᱳᱭ ᱛᱷᱚᱲᱟᱧ ᱪᱤᱱᱛᱟᱹ ᱞᱮᱜᱮ᱾ ᱦᱟᱭ ᱪᱟᱸᱫᱳ ᱵᱚᱸᱜᱟ, ᱜᱚᱡ ᱦᱚᱸ ᱵᱟᱹᱧ ᱜᱚᱡᱚᱜ ᱠᱟᱱᱟ ᱤᱧ ᱫᱚ᱾ ᱵᱟᱹᱵᱩ, ᱮ ᱵᱟᱹᱵᱩ, ᱚᱠᱟᱭᱮᱱᱟᱢ ᱭᱟ? ᱚᱠᱟ ᱥᱮᱫ ᱨᱮ ᱢᱮᱱᱟᱜ ᱢᱮᱭᱟ? ᱢᱚᱱᱮ ᱦᱩᱭᱩᱜ ᱠᱟᱱᱟ ᱤᱧ ᱟᱭᱳ ᱡᱟᱹᱱᱤᱡ ᱮ ᱦᱚᱦᱚᱭᱮᱫᱟ᱾ ᱵᱟᱹᱵᱩ, ᱮ ᱵᱟᱹᱵᱩ, ᱚᱠᱟ ᱥᱮᱫ ᱨᱮ ᱢᱮᱱᱟᱜ ᱢᱮᱭᱟ ᱭᱟ? ᱫᱮᱞᱟ ᱦᱤᱡᱩᱜ ᱢᱮ, ᱚᱠᱟ ᱨᱮᱪᱚᱭ ᱛᱟᱦᱮᱱᱟ᱾ ᱱᱚᱜᱼᱚᱭ ᱛᱚ ᱚᱲᱟᱜ ᱨᱮᱜᱮ ᱢᱤᱱᱟᱹᱧ ᱠᱟᱫᱤᱧᱟ, ᱦᱤᱡᱩᱜ ᱢᱮ᱾ ᱚᱠᱟ ᱨᱮᱪᱚ ᱢᱮᱱᱟᱭ ᱠᱟᱫᱮᱭᱟ᱾ ᱫᱮᱞᱟ, ᱫᱮᱞᱟ, ᱞᱚᱜᱚᱱ ᱦᱤᱡᱩᱜ ᱢᱮ, ᱫᱟᱠᱟ ᱡᱚᱢ ᱞᱮᱢ ᱞᱟᱦᱟᱛᱮ᱾ ᱵᱟᱝ, ᱵᱟᱝ, ᱤᱧ ᱫᱚ ᱱᱤᱛᱚᱜ ᱫᱚ ᱫᱟᱠᱟ ᱫᱚ ᱵᱟᱹᱧ ᱡᱚᱢᱟ, ᱵᱟᱝ ᱨᱮᱸᱜᱮᱡ ᱟᱠᱟᱫᱤᱧᱟ, ᱵᱟᱹᱧ ᱡᱚᱢᱟ᱾ ᱪᱮᱫᱟᱜ? ᱫᱟᱠᱟ ᱫᱚ ᱡᱚᱢ ᱞᱮᱢ᱾ ᱫᱟᱠᱟ ᱵᱟᱢ ᱡᱚᱢ ᱞᱮᱠᱷᱟᱡ ᱫᱚ ᱨᱮᱸᱜᱮᱡ ᱛᱮᱜᱮᱢ ᱛᱟᱦᱮᱱᱟ᱾ ᱵᱟᱝ, ᱤᱧ ᱫᱚ ᱫᱟᱠᱟ ᱵᱟᱹᱧ ᱡᱚᱢᱟ, ᱵᱟᱹᱧ ᱡᱚᱢᱟ ᱫᱟᱠᱟ, ᱤᱧ ᱵᱟᱹᱧ ᱡᱚᱢᱟ, ᱫᱩ᱾ ᱫᱟᱠᱟ ᱫᱚ ᱡᱚᱢ ᱢᱮ, ᱫᱟᱠᱟ ᱫᱚ ᱵᱟᱢ ᱡᱚᱢ ᱞᱮᱠᱷᱟᱱ ᱫᱚ ᱪᱮᱫ ᱮᱢ ᱠᱟᱹᱦᱤᱥ ᱮᱱᱟ ᱩᱱᱟᱹᱜ ᱫᱚ? ᱞᱟᱹᱭ ᱢᱮ, ᱪᱮᱫ ᱮᱢ ᱠᱟᱹᱦᱤᱥ ᱟᱠᱟᱱᱟ? ᱫᱟᱠᱟ ᱡᱚᱢ ᱞᱟᱦᱟᱭ ᱢᱮ ᱛᱚ᱾ ᱟᱪᱪᱷᱟ ᱟᱭᱳ, ᱟᱢᱟᱜ ᱢᱮᱫ ᱨᱮᱫᱚ ᱵᱚᱦᱚᱜ ᱢᱮᱱᱟᱜ ᱛᱟᱢᱟ ᱥᱮ ᱵᱟᱝ? ᱵᱟᱝ ᱢᱟᱱᱮ, ᱧᱮᱧᱮᱞ ᱠᱟᱱᱟᱢ ᱥᱮ ᱵᱟᱝ? ᱤᱧ ᱡᱩᱨᱤ ᱥᱟᱱᱟᱢ ᱠᱚ ᱵᱟᱯᱞᱟ ᱪᱟᱵᱟᱭᱮᱱᱟ, ᱢᱮᱱᱠᱷᱟᱱ ᱤᱧ ᱢᱟᱛᱚ ᱱᱤᱛ ᱦᱚᱸ ᱵᱟᱝ ᱵᱟᱯᱞᱟ ᱦᱩᱭ ᱞᱮᱱ ᱛᱤᱧᱟᱹ, ᱱᱤᱛ ᱦᱚᱸ ᱵᱟᱝ ᱯᱮ ᱵᱟᱯᱞᱟ ᱞᱤᱫᱤᱧᱟ᱾ ᱪᱮᱫ ᱤᱧ ᱪᱤᱠᱟᱹᱭᱟ? ᱤᱧ ᱫᱚ ᱫᱟᱠᱟ ᱵᱟᱹᱧ ᱡᱚᱢᱟ, ᱵᱟᱹᱧ ᱡᱚᱢᱟ ᱫᱟᱠᱟ, ᱵᱟᱹᱧ ᱡᱚᱢᱟ᱾ ᱟᱨᱮ, ᱱᱚᱣᱟ ᱠᱟᱛᱷᱟ ᱫᱚ ᱤᱧ ᱞᱟᱦᱟᱛᱮᱢ ᱞᱟᱹᱭᱟᱹᱧᱟᱹ ᱛᱚ᱾ ᱟᱢᱟᱜ ᱵᱟᱯᱞᱟ ᱢᱟᱛᱚ ᱟᱹᱰᱤ ᱦᱩᱰᱤᱧ ᱨᱮᱜᱮ ᱦᱩᱭ ᱟᱠᱟᱱ ᱛᱟᱢᱟ᱾ ᱤᱧᱟᱹᱜ ᱵᱟᱯᱞᱟ ᱦᱩᱭ ᱟᱠᱟᱱᱟ? ᱛᱤᱥ ᱦᱩᱭᱮᱱ ᱛᱤᱧ ᱛᱮ ᱤᱧᱟᱹᱜ ᱵᱟᱯᱞᱟ ᱫᱚ? ᱛᱤᱥ ᱦᱩᱭᱮᱱ ᱛᱤᱧᱟᱹ? ᱦᱳᱭ, ᱟᱢᱟᱜ ᱵᱟᱯᱞᱟ ᱫᱚ ᱟᱹᱰᱤ ᱦᱩᱰᱤᱧ ᱨᱮᱜᱮ ᱦᱩᱭ ᱟᱠᱟᱱ ᱛᱟᱢᱟ, ᱵᱩᱡᱷᱟᱹᱣ ᱠᱮᱫᱟᱢ ᱥᱮ? ᱛᱚᱵᱮ ᱚᱠᱟᱨᱮ ᱤᱧᱟᱹᱜ ᱱᱟᱹᱭᱦᱟᱹᱨ ᱫᱚ ᱚᱠᱟᱨᱮ ᱠᱟᱱ ᱛᱤᱧ ᱛᱮ? ᱵᱟᱹᱧ ᱵᱟᱰᱟᱭ ᱫᱚ᱾ ᱟᱢᱟᱜ ᱱᱟᱹᱭᱦᱟᱹᱨ ᱫᱚ ᱚᱱᱟ ᱥᱮᱛᱟ ᱜᱷᱩᱴᱩ ᱟᱛᱳ ᱨᱮ ᱠᱟᱱᱟ, ᱵᱩᱡᱷᱟᱹᱣ ᱠᱮᱫᱟᱢ? ᱪᱮᱫ? ᱥᱮᱛᱟ ᱜᱷᱩᱴᱩ ᱟᱛᱳ ᱨᱮ? ᱛᱚᱵᱮ ᱩᱱᱟᱹᱜ ᱫᱤᱱ ᱫᱚ ᱤᱧ ᱫᱚ ᱪᱮᱫᱟᱜ ᱵᱟᱢ ᱞᱟᱹᱭ ᱟᱠᱟᱫᱤᱧᱟ? ᱦᱮᱸ, ᱦᱮᱸ, ᱩᱱᱫᱤᱱ ᱠᱷᱚᱡ ᱜᱮ ᱤᱧ ᱞᱟᱹᱭ ᱜᱤᱧ ᱢᱮᱱᱟ, ᱞᱟᱹᱭ ᱜᱤᱧ ᱢᱮᱱᱟ, ᱢᱮᱱᱠᱷᱟᱱ, ᱢᱮᱱᱠᱷᱟᱱ᱾ ᱢᱮᱱᱠᱷᱟᱱ ᱪᱮᱫ? ᱵᱟᱢ ᱞᱟᱹᱭ ᱟᱠᱟᱫᱤᱧᱟ ᱛᱚ? ᱦᱳᱭ, ᱢᱮᱱᱠᱷᱟᱱ ᱵᱟᱹᱧ ᱞᱟᱹᱭ ᱟᱠᱟᱫ ᱢᱮᱭᱟ᱾ ᱟᱪᱪᱷᱟ, ᱜᱟᱯᱟ ᱫᱚ ᱱᱟᱹᱭᱦᱟᱹᱨ ᱜᱮ ᱪᱟᱞᱟᱜ ᱢᱮ ᱟᱨ ᱱᱟᱹᱭᱦᱟᱹᱨ ᱠᱷᱚᱱ ᱵᱟᱹᱦᱩ ᱫᱚ ᱟᱹᱜᱩᱭᱮᱢ᱾ ᱦᱳᱭ, ᱴᱷᱤᱠ ᱜᱮᱢ ᱞᱟᱹᱭ ᱟᱠᱟᱫᱟ᱾ ᱜᱟᱯᱟ ᱜᱤᱧ ᱪᱟᱞᱟᱜᱼᱟ ᱛᱚᱵᱮ ᱵᱟᱹᱦᱩ ᱟᱹᱜᱩ ᱫᱚ᱾ ᱱᱟᱹᱭᱦᱟᱹᱨ ᱫᱚ ᱤᱧ ᱫᱚ ᱜᱟᱯᱟ ᱜᱤᱧ ᱪᱟᱞᱟᱜᱼᱟ᱾ ᱜᱟᱯᱟᱧ ᱪᱟᱞᱟᱜ ᱠᱟᱱ ᱜᱮᱭᱟ ᱦᱟᱸᱜ ᱛᱚᱵᱮ᱾ ᱛᱚᱵᱮ ᱦᱮᱸ, ᱱᱟᱹᱭᱦᱟᱹᱨ ᱪᱟᱞᱟᱜ ᱞᱟᱦᱟ ᱥᱟᱸᱫᱮᱥ ᱫᱚ ᱟᱹᱜᱩᱭ ᱢᱮ᱾ ᱥᱟᱸᱫᱮᱥ ᱟᱹᱜᱩ ᱫᱚ ᱟᱞᱚᱢ ᱦᱤᱲᱤᱧᱟ, ᱦᱳᱭ ᱥᱮ? ᱴᱷᱤᱠ ᱜᱮᱭᱟ, ᱜᱟᱯᱟ ᱜᱤᱧ ᱪᱟᱞᱟᱜᱼᱟ ᱱᱟᱹᱭᱦᱟᱹᱨ ᱫᱚ᱾ ᱵᱟᱹᱦᱩ ᱫᱚ ᱜᱟᱯᱟ ᱜᱤᱧ ᱟᱹᱜᱩᱭᱮᱭᱟ ᱤᱧ ᱫᱚ᱾ ᱱᱚᱜᱼᱚᱭ ᱛᱚᱧ ᱥᱮᱴᱮᱨᱮᱱᱟ, ᱢᱮᱱᱠᱷᱟᱱ ᱚᱠᱚᱭ ᱦᱚᱸ ᱵᱟᱹᱧ ᱧᱮᱞ ᱧᱟᱢᱮᱫ ᱠᱚᱣᱟ᱾ ᱪᱮᱫ ᱤᱧ ᱦᱚᱦᱚᱭᱟ? ᱵᱟᱹᱦᱩᱣᱟᱜ ᱧᱩᱛᱩᱢ ᱦᱚᱸᱛᱚ ᱵᱟᱹᱧ ᱵᱟᱰᱟᱭᱟ᱾ ᱚᱠᱟᱭᱮᱱᱟ ᱯᱮ? ᱤᱧ, ᱟᱢ, ᱤᱧ᱾ ᱩᱠᱩᱨ ᱜᱚ, ᱚᱠᱟᱭᱮᱱᱟ ᱯᱮ? ᱢᱮᱱᱟᱜ ᱯᱮᱭᱟ ᱥᱮ ᱵᱟᱝ ᱚᱲᱟᱜ ᱨᱮᱫᱚ? ᱚᱠᱚᱭ? ᱚᱠᱚᱭᱮ ᱦᱚᱦᱚᱭᱮᱜᱼᱟ ᱵᱟᱦᱮᱨ ᱨᱮ? ᱫᱮᱞᱟ, ᱫᱮᱞᱟ, ᱵᱷᱤᱛᱤᱨ ᱥᱮᱱ ᱜᱮ ᱫᱮᱞᱟ, ᱱᱚᱛᱮ ᱜᱮ᱾ ᱤᱧ ᱜᱮ, ᱤᱧ ᱜᱮ ᱠᱟᱹᱱᱟᱹᱧ, ᱤᱧ ᱜᱮ ᱠᱟᱹᱱᱟᱹᱧ᱾ ᱤᱥ, ᱱᱩᱭ ᱠᱟᱱ ᱜᱮᱭᱟᱭ ᱥᱮ ᱪᱮᱫ ᱭᱟ ᱵᱟᱹᱦᱩ ᱫᱚ? ᱪᱮᱫ ᱤᱧ ᱢᱮᱛᱟᱭᱟ, ᱪᱮᱫ ᱤᱧ ᱢᱮᱛᱟᱭᱟ, ᱪᱮᱫ ᱤᱧ ᱢᱮᱛᱟᱭᱟ ᱭᱟ? ᱪᱮᱫ ᱞᱮᱠᱟ ᱢᱮᱱᱟᱜ ᱯᱮᱭᱟ? ᱱᱟᱯᱟᱭ ᱜᱮᱛᱚ ᱥᱟᱱᱟᱢ ᱜᱮ ᱢᱮᱱᱟᱜ ᱯᱮᱭᱟ? ᱚᱠᱚᱭ? ᱚᱠᱚᱭ ᱟᱢ ᱫᱚ? ᱤᱧ ᱫᱚ ᱴᱷᱤᱠ ᱵᱟᱹᱧ ᱩᱯᱨᱩᱢ ᱞᱮᱫ ᱢᱮᱭᱟ᱾ ᱱᱟᱥᱮᱱᱟᱜ ᱩᱯᱨᱩᱢ ᱫᱚ ᱞᱟᱹᱭ ᱛᱟᱢ ᱥᱮ, ᱵᱟᱹᱧ ᱴᱷᱤᱠᱟᱹ ᱫᱟᱲᱮᱣᱟᱢ ᱠᱟᱱᱟ᱾ ᱵᱟᱢ ᱩᱯᱨᱩᱢ ᱞᱤᱫᱤᱧᱟ? ᱤᱧ ᱫᱚ ᱛᱚᱨᱦᱚᱫ ᱢᱟᱱᱰᱤ, ᱛᱚᱨᱦᱚᱫ ᱢᱟᱱᱰᱤ, ᱢᱟᱱᱮ ᱱᱚᱣᱟ ᱚᱲᱟᱜ ᱨᱮᱱ ᱡᱟᱶᱟᱭ᱾ ᱚ, ᱡᱟᱶᱟᱭ᱾ ᱚ, ᱡᱟᱶᱟᱭ᱾ ᱛᱚᱵᱮ ᱡᱟᱶᱟᱭ ᱪᱮᱫ ᱞᱮᱠᱟ ᱢᱮᱱᱟᱜ ᱵᱮᱱᱟ? ᱱᱟᱯᱟᱭ ᱜᱮᱛᱚ? ᱚᱦᱚ, ᱦᱟᱱᱦᱟᱨᱤᱧ ᱠᱟᱱᱟᱭ ᱭᱟ᱾ ᱱᱤᱛ ᱜᱮ ᱵᱟᱹᱦᱩ ᱢᱮᱱᱛᱮᱧ ᱵᱷᱟᱹᱵᱤ ᱞᱮᱫᱮᱭᱟ᱾ ᱤᱥ ᱥᱟᱞᱟ, ᱱᱤᱛ ᱜᱮ ᱪᱟᱵᱟ ᱠᱚᱜᱼᱟ ᱭᱟ ᱥᱟᱱᱟᱢᱟᱜ᱾ ᱤᱧᱟᱹᱜ ᱢᱚᱞᱚᱝ ᱜᱮ ᱨᱟᱹᱯᱩᱫ ᱜᱮᱛᱤᱧᱟ᱾ ᱢᱮᱱᱠᱷᱟᱱ ᱟᱵᱮᱱ ᱫᱚ ᱚᱠᱚᱭ? ᱴᱷᱤᱠ ᱵᱟᱹᱧ ᱩᱯᱨᱩᱢ ᱞᱮᱫ ᱵᱮᱱᱟ ᱛᱚ᱾ ᱤᱧ ᱫᱚ ᱦᱟᱱᱦᱟᱨᱤᱧ ᱠᱟᱹᱱᱟᱹᱧ ᱛᱚᱵᱮ᱾ ᱤᱧ ᱫᱚ ᱦᱟᱱᱦᱟᱨᱤᱧ ᱜᱤᱧ ᱦᱩᱭᱩᱜᱼᱟ᱾ ᱚ, ᱦᱟᱱᱦᱟᱨᱤᱧ᱾ ᱤᱥ ᱥᱟᱞᱟ᱾ ᱛᱚᱵᱮ ᱚᱲᱟᱜ ᱨᱮᱫᱚ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱛᱚ? ᱦᱮᱸ, ᱚᱲᱟᱜ ᱠᱚᱨᱮ ᱫᱚᱞᱮ ᱱᱟᱯᱟᱭ ᱵᱟᱲᱟ ᱜᱮᱭᱟ ᱱᱤᱛᱚᱜ ᱫᱚ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱟᱞᱮ ᱦᱚᱸ ᱱᱤᱛ ᱥᱚᱭᱫᱚᱢ ᱫᱚ ᱱᱟᱯᱟᱭ ᱜᱮ ᱢᱮᱱᱟᱜ ᱞᱮᱭᱟ᱾ ᱱᱤᱛ ᱫᱚ ᱦᱟᱸᱜ ᱞᱮ ᱱᱟᱯᱟᱭ ᱵᱟᱲᱟ ᱜᱮᱭᱟ ᱛᱚ᱾ ᱦᱳᱭ, ᱱᱟᱯᱟᱭ ᱠᱷᱟᱱ ᱜᱮ ᱱᱟᱯᱟᱭ ᱫᱚ᱾ ᱟᱪᱪᱷᱟ, ᱦᱟᱯᱮ, ᱦᱚᱯᱚᱱ ᱢᱮᱜᱤᱧ ᱠᱩᱞ ᱠᱟᱭ ᱠᱟᱱᱟ ᱛᱚᱵᱮ, ᱡᱚᱢ ᱧᱩ ᱨᱮᱱᱟᱜ ᱦᱚᱸᱭ ᱵᱮᱵᱚᱥᱛᱟᱭᱟ ᱦᱟᱸᱜ᱾ ᱦᱳᱭ, ᱦᱳᱭ, ᱦᱚᱯᱚᱱ ᱢᱮᱜᱮ ᱠᱩᱞ ᱠᱟᱭ ᱵᱮᱱ, ᱞᱚᱜᱚᱱ ᱧᱚᱜ ᱠᱩᱞ ᱜᱚᱫ ᱠᱟᱭ ᱵᱮᱱ᱾ ᱳᱨᱮ ᱵᱟᱵᱟ, ᱟᱹᱰᱤ ᱨᱟᱹᱥᱠᱟᱹ ᱵᱩᱡᱷᱟᱹᱜ ᱠᱟᱱᱟ, ᱛᱮᱦᱮᱧ ᱫᱚ ᱤᱧ ᱨᱮᱱ ᱵᱟᱹᱦᱩᱭ ᱦᱤᱡᱩᱜ ᱠᱟᱱᱟ᱾ ᱳᱦ, ᱪᱮᱫ ᱨᱟᱹᱥᱠᱟᱹᱭᱟ, ᱮᱸᱜᱟᱛ ᱛᱮᱱᱟᱜ ᱜᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱚᱠᱚᱭ? ᱚᱠᱚᱭ ᱟᱢ ᱫᱚ? ᱟᱨ ᱪᱮᱫᱟᱜ ᱜᱮ ᱵᱟᱢ ᱦᱮᱡ ᱮᱱᱟ ᱱᱚᱸᱰᱮ ᱫᱚ? ᱤᱧ ᱫᱚ ᱵᱟᱹᱧ ᱩᱯᱨᱩᱢᱮᱫ ᱢᱮᱭᱟ ᱛᱚ᱾ ᱳᱨᱮ ᱵᱟᱯ ᱨᱮ, ᱱᱩᱭ ᱫᱚ ᱤᱧ ᱨᱮᱱ ᱵᱟᱹᱦᱩ᱾ ᱟᱹᱰᱤ ᱪᱚᱨᱚᱠᱮ ᱧᱮᱞᱚᱜ ᱠᱟᱱ ᱫᱚ᱾ ᱤᱧ ᱨᱮᱱ ᱵᱟᱹᱦᱩ ᱠᱟᱱᱟᱭ ᱥᱮ ᱮᱴᱟᱜ ᱦᱚᱲᱮ ᱦᱮᱡ ᱮᱱᱟᱭᱟ? ᱵᱟᱯ ᱨᱮ, ᱦᱟᱯᱳᱭᱟ, ᱪᱮᱫ ᱤᱧ ᱢᱮᱛᱟᱭᱟ? ᱪᱮᱫ ᱤᱧ ᱢᱮᱛᱟᱭᱟ? ᱟᱹᱰᱤ ᱪᱚᱨᱚᱠ ᱫᱚ᱾ ᱪᱮᱫ ᱤᱧ ᱢᱮᱛᱟᱭᱟ? ᱳ, ᱳ, ᱦᱮᱞᱳ, ᱟᱸᱡᱚᱢᱮᱜ ᱟᱢ? ᱪᱮᱫ ᱮᱢ ᱵᱷᱟᱹᱵᱤᱜ ᱠᱟᱱᱟ? ᱪᱮᱫ ᱞᱟᱹᱜᱤᱫ ᱜᱮ ᱵᱟᱢ ᱦᱮᱡ ᱟᱠᱟᱱᱟ? ᱩᱯᱨᱩᱢ ᱫᱚ ᱞᱟᱹᱭ ᱛᱟᱢ᱾ ᱤᱧ ᱫᱚᱧ ᱦᱩᱭᱩᱜ ᱠᱟᱱᱟ ᱟᱢᱨᱮᱱ ᱡᱟᱶᱟᱭ᱾ ᱪᱮᱫ? ᱪᱮᱫ ᱮᱢ ᱢᱮᱱ ᱠᱮᱫᱟ? ᱤᱧ ᱨᱮᱱ ᱡᱟᱶᱟᱭ? ᱛᱤᱥ ᱠᱷᱚᱡ ᱟᱢ ᱫᱚ ᱤᱧ ᱨᱮᱱ ᱡᱟᱶᱟᱭᱮᱢ ᱦᱩᱭᱮᱱ ᱛᱮ? ᱛᱤᱥ ᱠᱷᱚᱱᱮᱢ ᱦᱩᱭᱮᱱᱟ? ᱟᱢ ᱥᱟᱞᱟᱜ ᱠᱟᱹᱴᱤᱡ ᱩᱢᱮᱨ ᱨᱮ ᱵᱟᱯᱞᱟ ᱦᱩᱭ ᱞᱮᱱᱟ, ᱩᱱ ᱠᱷᱚᱡ ᱜᱮ ᱤᱧ ᱫᱚ ᱟᱢᱨᱮᱱ ᱡᱟᱶᱟᱭ ᱠᱟᱹᱱᱟᱹᱧ, ᱵᱩᱡᱷᱟᱹᱣ ᱠᱮᱜᱼᱟᱢ ᱥᱮ? ᱳᱦᱳ, ᱫᱩ ᱫᱩ, ᱟᱢ ᱫᱚ ᱱᱤᱛ ᱜᱮ ᱱᱚᱣᱟ ᱚᱲᱟᱜ ᱠᱷᱚᱡ ᱵᱟᱦᱮᱨ ᱪᱟᱞᱟᱜ ᱢᱮ᱾ ᱪᱟᱞᱟᱜ ᱢᱮ ᱫᱩ, ᱤᱧᱟᱹᱜ ᱫᱚ ᱵᱟᱝ ᱞᱟᱹᱠᱛᱤ ᱛᱤᱧᱟᱹ ᱡᱟᱶᱟᱭ ᱫᱚ᱾ ᱵᱩᱡᱷᱟᱹᱣ ᱠᱮᱜᱼᱟᱢ ᱥᱮ? ᱪᱮᱫ? ᱤᱧᱮᱢ ᱞᱟᱜᱟᱧ ᱠᱟᱱᱟ? ᱟᱢᱟᱜ ᱵᱟᱝ ᱞᱟᱹᱠᱛᱤ ᱛᱟᱢᱟ ᱡᱟᱶᱟᱭ? ᱤᱧ ᱫᱚ ᱟᱢ ᱱᱚᱸᱰᱮ ᱠᱷᱚᱡ ᱵᱟᱹᱧ ᱤᱫᱤ ᱞᱟᱢ ᱠᱷᱟᱡ ᱱᱚᱸᱰᱮ ᱠᱷᱚᱡ ᱵᱟᱹᱧ ᱞᱟᱲᱟᱜᱼᱟ᱾ ᱵᱩᱡᱷᱟᱹᱣ ᱠᱮᱫᱟᱢ ᱥᱮ? ᱱᱚᱣᱟ ᱫᱤᱥᱟᱹᱭ ᱢᱮ᱾ ᱪᱮᱫ ᱮᱢ ᱢᱮᱱᱫᱟ? ᱡᱳᱨ ᱢᱳᱨ ᱛᱮᱢ ᱤᱫᱤᱧᱟ? ᱜᱮᱴ ᱟᱣᱩᱴ, ᱜᱮᱴ ᱟᱣᱩᱴ, ᱱᱤᱛ ᱜᱮ ᱱᱚᱣᱟ ᱚᱲᱟᱜ ᱠᱷᱚᱡ ᱪᱟᱞᱟᱜ ᱢᱮ᱾ ᱫᱩ ᱪᱟᱞᱟᱜ ᱢᱮ, ᱤᱧ ᱤᱫᱤᱢ ᱦᱮᱡ ᱟᱠᱟᱱᱟ᱾ ᱞᱟᱜᱟ ᱠᱤᱫᱤᱧ ᱜᱮᱭᱟ ᱠᱚ, ᱵᱟᱹᱦᱩ ᱫᱚ ᱵᱟᱹᱧ ᱤᱫᱤ ᱫᱟᱲᱮᱣᱟᱫᱮᱭᱟ᱾ ᱵᱟᱯ ᱨᱮ, ᱪᱟᱞᱟᱣ ᱞᱮᱱ ᱜᱤᱧ ᱚᱲᱟᱜ ᱜᱮ᱾